No, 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 no. ᱮ ᱨᱮᱵᱚᱛᱤ᱾ ᱦᱮᱸ, ᱯᱚᱪᱟ᱾ ᱮ ᱨᱮᱵᱚᱛᱤ᱾ ᱵᱟᱹᱲᱤᱭᱟᱹ ᱠᱚᱥᱴᱚ ᱛᱤᱧ ᱥᱮᱴᱮᱨ ᱮᱱᱟ᱾ ᱵᱟᱹᱲᱤᱭᱟᱹ ᱠᱚᱥᱴᱚ ᱛᱮ? ᱛᱚᱵᱮ? ᱪᱤᱠᱟᱹᱛᱮ? ᱪᱤᱠᱟᱹᱛᱮ? ᱟᱞᱟᱝᱟᱜ ᱨᱚᱯᱚᱲ ᱛᱟᱦᱮᱸ ᱠᱟᱱᱟ, ᱤᱧ ᱦᱟᱱᱟ ᱠᱚᱬ ᱨᱤᱧ ᱟᱬᱜᱚᱱᱟ, ᱦᱮᱸ? ᱵᱟᱹᱫᱽ ᱛᱟᱞᱟ ᱛᱟᱞᱟ ᱛᱮ ᱦᱤᱡᱩᱜ ᱮᱢ ᱞᱟᱹᱭ ᱠᱟᱣᱫᱤᱧᱟ᱾ ᱟᱢ ᱱᱟᱣᱟ ᱠᱚᱬ ᱨᱮᱢ ᱟᱬᱜᱚᱱᱟ, ᱵᱟᱹᱫᱽ ᱛᱟᱞᱟ ᱛᱟᱞᱟ ᱛᱮᱢ ᱦᱤᱡᱩᱜᱼᱟ, ᱦᱮᱸ? ᱛᱟᱞᱟᱨᱮ ᱱᱩᱱ ᱢᱟᱨᱟᱝ ᱰᱚᱰᱷᱟ ᱦᱮᱱᱟᱜᱼᱟ, ᱚᱠᱚᱭ ᱵᱟᱰᱟᱭ? ᱚᱦᱚ, ᱵᱟᱹᱧ ᱞᱟᱹᱭ ᱠᱟᱜ ᱢᱮ᱾ ᱵᱟᱢ ᱞᱟᱹᱭ ᱠᱟᱣᱫᱤᱧᱟ, ᱱᱮᱨᱤᱧ ᱛᱚᱯᱟ ᱪᱟᱵᱟ ᱠᱚᱜᱼᱟ ᱦᱩᱱᱟᱹᱝ᱾ ᱥᱟᱹᱨᱤ ᱥᱮ? ᱟᱫᱚ? ᱮ ᱱᱟ, ᱚᱠᱟ ᱮᱱᱮ ᱜᱤᱧ ᱦᱚᱸᱡᱟᱝ ᱜᱚᱫᱚᱜ ᱠᱟᱱ ᱛᱟᱦᱮᱸᱧ, ᱥᱟᱵ ᱚᱱᱟ ᱦᱩᱲᱩ ᱫᱟᱨᱮ ᱨᱮ ᱥᱟᱵ ᱫᱟᱨᱟᱢ ᱮᱱᱟᱹᱧ, ᱵᱩᱡᱷᱟᱹᱣ? ᱟᱴᱠᱟᱣ ᱮᱱᱟᱢ ᱛᱚ? ᱟᱴᱠᱟᱣᱮᱱ ᱛᱤᱧ ᱨᱟᱠᱟᱵ ᱮᱱᱟᱹᱧ, ᱵᱩᱡᱷᱟᱹᱣ? ᱮ ᱵᱟᱲᱟᱭᱟᱢ? ᱦᱮᱸ᱾ ᱢᱮᱛᱟ ᱠᱟᱫᱮᱧ ᱴᱟᱺᱰᱤ ᱧᱚᱜ ᱤᱧ ᱪᱟᱞᱟᱜ ᱠᱟᱱᱟ ᱭᱳ᱾ ᱴᱟᱺᱰᱤ ᱧᱚᱜ ᱞᱟᱹᱭ ᱠᱟᱛᱮ ᱵᱚᱠᱟᱢ ᱵᱮᱱᱟᱣ ᱠᱟᱫᱮ᱾ ᱯᱩᱨᱟᱹ᱾ ᱟᱹᱰᱤ ᱱᱟᱯᱟᱭᱮᱱᱟ᱾ ᱟᱢ ᱟᱭᱳ ᱫᱚ ᱵᱟᱭ ᱴᱷᱤᱠᱟᱹ ᱫᱟᱲᱮᱭᱟᱜᱼᱟᱭ ᱛᱮᱦᱮᱧ ᱫᱚ᱾ ᱩᱱᱤ ᱵᱟᱲᱟᱭᱟ ᱟᱢ ᱫᱚ ᱴᱟᱺᱰᱤ ᱡᱚᱝ ᱮᱢ ᱩᱴᱷᱟᱹᱣᱟ᱾ ᱪᱷᱤ ᱱᱟ, ᱱᱩᱭ ᱠᱩᱲᱤ ᱜᱤᱫᱽᱨᱟᱹ ᱫᱚ ᱚᱠᱟ ᱥᱮᱱᱮ ᱪᱟᱞᱟᱣ ᱮᱱᱟ ᱢᱟᱥᱮ? ᱱᱤᱛ ᱜᱮ ᱦᱤᱡᱩᱜ ᱮ ᱢᱮᱛᱟᱫᱤᱧᱟ, ᱢᱮᱱᱠᱷᱟᱱ ᱫᱮᱠᱷᱟ ᱜᱮ ᱵᱟᱹᱱᱩᱜ ᱟᱱ ᱛᱟᱭᱟ᱾ ᱛᱤᱨᱮ ᱦᱤᱡᱩᱜᱼᱟᱭ, ᱛᱤᱨᱮ ᱦᱩᱲᱩ ᱞᱤᱧ ᱤᱨᱚᱜᱼᱟ ᱢᱟᱥᱮ? ᱵᱮᱲᱟ ᱢᱟᱭ ᱟᱹᱪᱩᱨᱮᱱ ᱜᱮ᱾ ᱠᱩᱲᱤ ᱫᱚ ᱥᱟᱹᱨᱤ ᱠᱟᱛᱷᱟ ᱜᱮ᱾ ᱮᱱᱟ, ᱱᱚᱸᱰᱮ ᱫᱚ ᱚᱠᱚᱭ ᱵᱟᱨᱭᱟ ᱜᱮ ᱦᱮᱸᱫᱮ ᱦᱮᱸᱫᱮ ᱠᱤᱱ ᱧᱮᱞᱚᱜ ᱠᱟᱱ? ᱪᱮᱫ ᱫᱚ ᱦᱮᱸᱫᱮ ᱦᱮᱸᱫᱮ ᱧᱮᱞᱚᱜ ᱠᱟᱱᱟ? ᱮᱱᱟ, ᱢᱮᱨᱚᱢ ᱥᱮ ᱦᱚᱲ ᱠᱟᱱᱟ ᱠᱤᱱ? ᱡᱟᱦᱟᱱᱤᱡ ᱜᱮ ᱦᱩᱭ ᱦᱚᱪᱚᱱᱚᱜ᱾ ᱯᱟᱞᱮᱱ ᱤᱧᱤᱡ ᱠᱩᱲᱤ ᱜᱤᱫᱽᱨᱟᱹ ᱥᱮᱱ ᱠᱟᱛᱮ ᱚᱸᱰᱮ ᱫᱩᱲᱩᱵ ᱟᱠᱟᱱᱟᱭ᱾ ᱵᱟᱝᱟ, ᱵᱟᱝᱟ, ᱟᱲᱮ ᱛᱮᱫᱚ ᱵᱟᱹᱧ ᱥᱮᱱᱟ᱾ ᱚᱱᱟ ᱵᱟᱹᱫᱽ ᱛᱮᱜᱤᱧ ᱪᱟᱞᱟᱜᱼᱟ᱾ ᱵᱟᱹᱫᱽ ᱛᱤᱧ ᱪᱟᱞᱟᱣ ᱞᱮᱱᱠᱷᱟᱱ ᱤᱧ ᱵᱟᱹᱠᱤᱱ ᱫᱷᱚᱨᱟᱣ ᱫᱟᱲᱮᱭᱟᱹᱧᱟ᱾ ᱱᱚᱝᱠᱟ ᱛᱮᱜᱤᱧ ᱟᱬᱜᱚ ᱪᱟᱞᱟᱣ ᱞᱮᱱᱟ᱾ ᱵᱩᱡᱷᱟᱹᱣ ᱠᱮᱜᱼᱟᱢ ᱨᱮᱵᱚᱛᱤ? ᱦᱚᱸ, ᱯᱚᱪᱟ, ᱞᱟᱹᱭ ᱢᱮ᱾ ᱢᱤᱫᱴᱟᱝ ᱠᱟᱛᱷᱟ ᱟᱹᱰᱤ ᱫᱤᱱ ᱠᱷᱚᱡ ᱢᱮᱢᱮᱱ ᱥᱟᱱᱟᱧ ᱠᱟᱱᱟ᱾ ᱥᱟᱹᱨᱤ? ᱛᱮᱦᱮᱧ ᱫᱚᱧ ᱞᱟᱹᱭ ᱩᱛᱟᱹᱨ ᱜᱮᱭᱟ᱾ ᱮ ᱵᱟᱯ ᱨᱮ, ᱪᱮᱫ ᱠᱟᱛᱷᱟ ᱠᱚᱢ ᱢᱮᱛᱟᱹᱧᱟ? ᱥᱮᱛᱟᱜ ᱥᱤᱸᱜᱟᱹᱲ ᱠᱩᱠᱢᱩ ᱛᱤᱧ ᱧᱟᱢᱮᱫ ᱢᱮᱭᱟ᱾ ᱥᱟᱹᱨᱤ? ᱛᱷᱚᱛᱱᱟ ᱨᱮ ᱱᱚᱝᱠᱟᱧ ᱪᱚᱜ ᱟᱢ ᱠᱟᱱᱟ, ᱪᱮᱫ ᱮᱢ ᱞᱟᱹᱭᱟ, ᱥᱩᱞᱩᱡ ᱠᱚ ᱞᱚᱲᱮ ᱞᱮᱠᱟ ᱞᱟᱴᱷᱟ ᱩᱛᱟᱹᱨᱟᱢ ᱠᱟᱱᱟ᱾ ᱪᱤ, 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 ᱪᱤ᱾ ᱟᱞᱚᱢ ᱞᱟᱹᱭ᱾ ᱚᱱᱟᱜᱮ ᱠᱟᱹᱴᱤᱡ ᱥᱟᱹᱨᱤ ᱨᱮ ᱤᱧᱤᱧ ᱦᱮᱡ ᱟᱠᱟᱱᱟ, ᱱᱟᱥᱮᱱᱟᱜ ᱤᱧ ᱥᱟᱹᱨᱤ ᱧᱚᱜᱟ ᱢᱮᱱᱛᱮ᱾ ᱵᱟᱝᱟ, ᱟᱢ ᱫᱚ ᱥᱩᱱᱩᱡ ᱠᱚᱢ ᱛᱷᱚᱠᱲᱮᱭᱟᱹᱧᱟ ᱦᱟᱸᱜ᱾ ᱚᱱᱟ ᱫᱚ ᱠᱩᱠᱢᱩ ᱛᱤᱧ ᱛᱷᱚᱠᱲᱮᱭᱟᱜ ᱢᱮ᱾ ᱚ ᱦᱚᱸ, ᱥᱟᱹᱨᱤ ᱛᱮᱫᱚ ᱵᱟᱝᱟ᱾ ᱥᱟᱹᱨᱤ ᱨᱮᱫᱚ ᱵᱟᱹᱧ ᱛᱷᱚᱠᱲᱮᱭᱟᱢᱟ, ᱥᱩᱞᱩᱡ ᱫᱚ ᱢᱮᱱᱟᱜ ᱜᱮᱛᱤᱧᱟ, ᱦᱮᱸ᱾ ᱚᱱᱟ ᱫᱚ ᱢᱩ ᱵᱷᱤᱛᱤᱨ ᱨᱮ᱾ ᱚ ᱦᱚᱸ᱾ ᱚᱱᱟ ᱫᱚ ᱵᱟᱹᱧ ᱚᱰᱚᱠᱟ᱾ ᱦᱮᱸ᱾ ᱪᱮᱫ ᱮᱢ ᱞᱟᱹᱭᱮᱜᱼᱟ? ᱢᱤᱫ ᱫᱷᱟᱣ ᱜᱟᱱᱮᱢ ᱪᱚᱜ ᱦᱚᱪᱚᱧ ᱠᱷᱟᱱ ᱜᱟᱱ ᱠᱚᱜᱼᱟ᱾ ᱱᱟ, ᱞᱟᱡᱟᱜ ᱠᱟᱹᱱᱟᱹᱧ᱾ ᱟᱞᱚᱢ ᱞᱟᱡᱟᱜᱼᱟ, ᱚᱠᱚᱭ ᱦᱚᱸ ᱵᱟᱹᱱᱩᱜ ᱠᱚᱣᱟ, ᱟᱢ ᱟᱭᱳ ᱦᱚᱸ ᱟᱹᱰᱤ ᱥᱟᱺᱜᱤᱧ ᱨᱮ᱾ ᱦᱳᱭ, ᱩᱱᱤ ᱫᱚ ᱦᱩᱲᱩ ᱤᱨᱚᱜ ᱠᱟᱱᱟ ᱪᱮᱫ? ᱦᱳᱭ, ᱦᱳᱭ, ᱦᱳᱭ᱾ ᱪᱮᱫ ᱮᱢ ᱞᱟᱹᱭᱮᱜᱼᱟ? ᱤᱧ ᱫᱚ ᱞᱟᱡᱟᱜ ᱠᱟᱱᱟ᱾ ᱟᱞᱚᱢ ᱞᱟᱡᱟᱜᱼᱟ, ᱤᱧ ᱪᱚᱜ ᱩᱛᱟᱹᱨᱟᱢ ᱠᱟᱱᱟ, ᱦᱳᱭ᱾ ᱦᱳᱭ, ᱛᱚᱵᱮ ᱴᱷᱤᱠ ᱜᱮᱭᱟ᱾ ᱮ ᱨᱮᱵᱚᱛᱤ, ᱛᱷᱚᱛᱱᱟ ᱟᱹᱜᱩᱭ ᱛᱟᱢ᱾ ᱪᱮᱫ ᱵᱤᱱ ᱪᱤᱠᱟᱹᱭᱮᱜᱼᱟ? ᱱᱚᱰᱮ ᱪᱮᱫ ᱵᱤᱱ ᱪᱤᱠᱟᱹᱭᱮᱜᱼᱟ? ᱟᱹᱵᱤᱱ? ᱵᱤᱴᱤ ᱱᱟ, ᱮ ᱵᱤᱴᱤ, ᱮᱱᱟ ᱛᱤᱸᱜᱩᱱ ᱢᱮ ᱱᱟ, ᱮᱱᱟ ᱛᱤᱸᱜᱩᱱ ᱢᱮ᱾ ᱮᱱᱟ ᱢᱟᱥᱮ, ᱱᱚᱰᱮ ᱦᱩᱲᱩ ᱢᱮᱱᱟᱜ ᱫᱚ, ᱦᱩᱲᱩ ᱞᱟᱝ ᱤᱨ ᱫᱚ᱾ ᱢᱟᱥᱮ, ᱢᱟᱥᱮ, ᱟᱢ ᱫᱚ ᱨᱚᱲᱟᱜ ᱜᱮ ᱵᱟᱢ ᱟᱸᱡᱚᱢᱮᱜᱼᱟ᱾ ᱮᱱᱟᱝ ᱮᱢ ᱢᱮᱛᱟ ᱫᱤᱧᱟ ᱤᱡ ᱡᱚᱝ ᱤᱧ ᱥᱮᱱᱚᱜ ᱠᱟᱱᱟ᱾ ᱤᱡ ᱡᱚᱝ ᱥᱮᱱ ᱠᱟᱛᱮ ᱟᱢ ᱫᱚ ᱱᱚᱰᱮ ᱫᱚ ᱠᱚᱲᱟ ᱥᱟᱞᱟᱜ ᱫᱚ ᱪᱮᱫ ᱮᱢ ᱨᱚᱯᱚᱲ ᱠᱟᱱᱟ? ᱢᱟᱥᱮ, ᱢᱟᱥᱮ, ᱵᱮᱥ ᱢᱮᱛᱟᱢ ᱠᱟᱱᱟ, ᱱᱚᱰᱮ ᱛᱤᱸᱜᱩᱱ ᱢᱮ, ᱟᱨ ᱵᱟᱝᱠᱷᱟᱱ ᱫᱚ ᱵᱮᱥᱟ ᱵᱟᱝ ᱦᱩᱭᱩᱜᱼᱟ᱾ ᱮᱱᱟ ᱛᱤᱸᱜᱩᱱ ᱢᱮ ᱢᱮᱛᱟᱢ ᱠᱟᱹᱱᱟᱹᱧ ᱥᱮ, ᱚᱸᱰᱮ ᱛᱤᱸᱜᱩᱱ ᱢᱮ᱾ No, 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 no. ᱚᱠᱚᱭ, ᱚᱠᱚᱭ, ᱚᱠᱚᱭ ᱵᱩᱲᱦᱤ? ᱚᱠᱚᱭ ᱠᱷᱟᱵᱚᱲ ᱠᱤᱫᱤᱧᱟ? ᱵᱟᱝ ᱧᱮᱞᱤᱧ ᱠᱟᱱᱟ, ᱡᱷᱟᱲᱟᱧ ᱫᱩᱲᱩᱵ ᱠᱟᱱᱟ, ᱠᱷᱟᱵᱚᱲᱟᱹᱧ ᱠᱟᱱᱟ ᱵᱟᱝ? ᱮᱢᱟ ᱢᱟᱞᱟᱝ ᱵᱩᱲᱦᱤ, ᱦᱟᱯᱟ ᱠᱟᱱᱟ, ᱦᱟᱯᱟ, ᱦᱟᱯᱟ, ᱦᱟᱯᱟ᱾ ᱡᱟᱢ ᱵᱩᱰᱷᱤ᱾ ᱮᱱᱟ ᱢᱟᱱᱟ, ᱢᱟᱱᱟ᱾ ᱱᱮ ᱛᱮᱜᱮ ᱦᱩᱱᱟᱹᱝ ᱯᱩᱨᱟᱹ ᱠᱚᱢᱰᱟᱹ ᱠᱟᱛᱮ ᱤᱧ ᱦᱚᱸ ᱪᱷᱚᱴᱟ ᱠᱤᱧᱟ᱾ ᱮᱱᱟ ᱤᱧ ᱫᱩᱧ ᱵᱟᱲᱟᱭ ᱞᱮᱜᱼᱟ ᱡᱮ ᱵᱟᱡᱟᱜᱼᱟ ᱢᱮᱱᱛᱮ᱾ ᱱᱚᱝᱠᱟ ᱛᱮᱜᱮᱧ ᱪᱟᱯᱟᱫ ᱠᱮᱭᱟ᱾ ᱚᱸᱰᱮ ᱫᱚ ᱟᱡ ᱛᱟᱦᱮᱸ ᱠᱟᱱᱟ ᱢᱮᱱᱛᱮ ᱪᱤᱠᱟᱹᱛᱤᱧ ᱵᱟᱲᱟᱭᱟ? ᱪᱷᱤᱱᱟ, ᱪᱷᱤᱱᱟ, ᱛᱤᱱᱟᱹᱜ ᱮ ᱠᱩᱫᱟᱹᱣ ᱠᱤᱫᱤᱧᱟ ᱢᱟᱥᱮ᱾ ᱤᱧ ᱢᱟ ᱡᱟᱸᱜᱟ ᱠᱚ ᱫᱷᱟᱲᱟ ᱠᱚ ᱜᱚᱴᱟ ᱦᱟᱹᱥᱩ ᱪᱟᱵᱟ ᱠᱤᱫᱤᱧᱟ ᱵᱩᱲᱦᱤ ᱨᱟᱣᱟᱞ᱾ ᱱᱚᱣᱟ ᱡᱚᱛᱚ ᱦᱩᱭᱩᱜ ᱠᱟᱱᱟ ᱩᱱᱤ ᱡᱚᱛᱚ ᱠᱩᱲᱤ ᱜᱤᱫᱽᱨᱟᱹ ᱠᱷᱟᱹᱛᱤᱨ᱾ ᱩᱱᱤ ᱢᱟ ᱤᱧᱮ ᱢᱮᱛᱟ ᱫᱤᱧᱟᱭ ᱡᱮ ᱤᱡ ᱡᱚᱝ ᱤᱧ ᱪᱟᱞᱟᱜ ᱠᱟᱱᱟ᱾ ᱟᱨ ᱤᱡ ᱡᱚᱝ ᱪᱟᱞᱟᱣ ᱠᱟᱛᱮ ᱦᱟᱸᱰᱮ ᱞᱟᱝ ᱠᱚᱲᱟ ᱥᱟᱞᱟᱜ ᱮ ᱨᱚᱯᱚᱲ ᱠᱟᱱᱟ᱾ ᱢᱟᱥᱮ, ᱢᱟᱥᱮ, ᱛᱮᱦᱮᱧ ᱫᱚ ᱦᱮᱡ ᱦᱚᱪᱚᱣᱟᱭ ᱢᱮ ᱱᱟ, ᱵᱷᱟᱹᱜᱤ ᱴᱷᱤᱠᱤᱧ ᱮᱢᱟᱭᱟ ᱱᱟ᱾ ᱤᱭᱳ, ᱪᱮᱫ? ᱚᱠᱟᱛᱮᱢ ᱪᱟᱞᱟᱣ ᱟᱠᱟᱱᱟ? ᱚᱠᱟᱛᱤᱧ ᱪᱟᱞᱟᱣ ᱟᱠᱟᱱᱟ? ᱦᱳᱭ᱾ ᱮᱱᱟ ᱟᱢ ᱜᱤᱧ ᱠᱩᱫᱟᱹᱣ ᱟᱠᱟᱫ ᱢᱮ᱾ ᱤᱧ? ᱟᱫᱚ? ᱤᱧ ᱫᱚ ᱪᱮᱫᱟᱜ ᱮᱢ ᱠᱩᱫᱟᱹᱧ ᱠᱟᱱᱟ? ᱮᱱᱟ ᱟᱢ ᱥᱮ ᱚᱠᱚᱭ ᱚᱸᱰᱮ ᱵᱤᱱ ᱫᱩᱲᱩᱵ ᱞᱮᱱ ᱫᱚ ᱵᱟᱹᱫᱽ ᱴᱷᱮᱱ? ᱮᱱᱟ᱾ ᱵᱟᱹᱫᱽ ᱴᱷᱮᱱ? ᱦᱳᱭ᱾ ᱤᱧ ᱫᱚ ᱵᱟᱝᱟ ᱭᱳ᱾ ᱚ, ᱵᱟᱝᱟ᱾ ᱤᱭᱳ, ᱤᱧ ᱫᱚ ᱵᱟᱝᱟ, ᱵᱟᱢ ᱧᱮᱞᱮᱜᱼᱟ ᱦᱩᱲᱩ ᱵᱟᱹᱫᱽ? ᱜᱚᱴᱟᱧ ᱤᱨ ᱪᱟᱵᱟ ᱠᱮᱫ ᱜᱮᱭᱟ᱾ ᱮ ᱱᱟ, ᱱᱟ, ᱱᱟ᱾ ᱱᱚᱣᱟ ᱡᱚᱛᱚ ᱟᱢ ᱜᱮᱢ ᱤᱨ ᱪᱟᱵᱟ ᱟᱠᱟᱫ? ᱟᱫᱚ ᱚᱠᱚᱭ ᱤᱨᱟ? ᱱᱚᱰᱮ ᱢᱟ ᱜᱚᱴᱟ ᱵᱟᱹᱫᱽ ᱦᱩᱲᱩ ᱫᱟᱨᱮ ᱛᱟᱦᱮᱸ ᱠᱟᱱᱟ ᱥᱮ᱾ ᱦᱚᱸ, ᱦᱚᱸ, ᱱᱚᱰᱮ ᱢᱟ ᱦᱩᱲᱩ ᱫᱟᱨᱮ ᱛᱟᱦᱮᱸ ᱠᱟᱱ ᱜᱮᱭᱟ᱾ ᱛᱚᱵᱮ ᱚᱸᱰᱮ ᱫᱚ ᱵᱟᱹᱫᱽ ᱟᱲᱮ ᱨᱮ ᱯᱚᱪᱚ ᱥᱟᱞᱟᱜ ᱚᱠᱚᱭ ᱨᱚᱯᱚᱲ ᱠᱟᱱ ᱛᱟᱦᱮᱸᱫ? ᱯᱚᱪᱚ ᱥᱟᱞᱟᱜ? ᱦᱳᱭ᱾ ᱯᱩᱪᱠᱤ᱾ ᱯᱩᱪᱠᱤ? ᱦᱳᱭ, ᱯᱩᱪᱠᱤ᱾ ᱟᱢ ᱞᱮᱠᱟ ᱜᱤᱧ ᱧᱮᱞ ᱞᱮᱫ ᱢᱮ ᱫᱚ᱾ ᱮᱭᱳ, ᱟᱹᱞᱤᱧᱟᱜ ᱱᱚᱝᱠᱟᱱᱟᱜ ᱥᱟᱹᱲᱤ ᱜᱮ ᱵᱟᱸᱫᱮ ᱞᱮᱫᱼᱟ ᱥᱮ? ᱱᱤᱝᱠᱟᱹᱱᱟᱜ ᱜᱮ, ᱱᱤᱝᱠᱟᱹ ᱜᱮ ᱜᱟᱞᱟᱝ ᱠᱟᱱᱟᱭ, ᱱᱤᱝᱠᱟᱹ ᱜᱮ ᱯᱩᱨᱟᱹ᱾ ᱟᱹᱞᱤᱧ ᱫᱚ ᱚᱱᱠᱟ ᱜᱮᱞᱤᱧ ᱨᱚᱯᱚᱲ ᱠᱟᱱᱟ, ᱢᱤᱫ ᱥᱚᱢᱟᱱ ᱜᱮᱴᱟᱯ ᱟᱛᱮ ᱜᱮᱞᱤᱧ ᱫᱟᱬᱟᱱᱟ᱾ ᱢᱤᱫ ᱥᱚᱢᱟᱱ? ᱦᱳᱭ, ᱟᱨ ᱱᱚᱣᱟ ᱥᱟᱹᱲᱤ ᱦᱚᱸ ᱚᱱᱞᱟᱭᱤᱱ ᱛᱮ ᱢᱤᱫ ᱛᱮᱜᱮᱞᱤᱧ ᱢᱟᱜᱟᱣ ᱛᱟᱦᱮᱸᱫ ᱫᱚ, ᱢᱤᱫ ᱨᱚᱠᱚᱢᱟᱜ ᱜᱮ᱾ ᱪᱷᱤ ᱱᱟ ᱢᱟᱹᱭ, ᱤᱧᱤᱧ ᱯᱟᱹᱛᱭᱟᱹᱜ ᱠᱟᱱᱟ ᱧᱤᱫᱟᱹ ᱵᱟᱹᱧ ᱧᱮᱧᱮᱞᱟ, ᱚᱱᱟ ᱢᱮᱱᱛᱮ ᱪᱮᱫ ᱫᱤᱱ ᱵᱮᱲᱟ ᱦᱚᱸ ᱵᱟᱹᱧ ᱧᱮᱧᱮᱞᱟ? ᱟᱢ ᱫᱚ ᱚᱱᱟ ᱧᱤᱫᱟᱹ ᱵᱟᱝ ᱧᱮᱞᱟᱜ ᱜᱮ ᱥᱮ ᱫᱤᱱ ᱵᱮᱲᱟ ᱦᱚᱸᱢ ᱩᱭᱦᱟᱹᱨᱮᱜᱼᱟ ᱪᱮᱫ ᱪᱚ, ᱚᱱᱟᱛᱮ ᱵᱟᱢ ᱧᱮᱧᱮᱞ ᱠᱟᱱᱟ᱾ ᱦᱩᱭ ᱠᱚᱜᱼᱟ ᱛᱚᱵᱮ, ᱤᱧ ᱜᱮ ᱯᱟᱞᱮ ᱵᱮᱥ ᱴᱷᱤᱠ ᱵᱟᱹᱧ ᱧᱮᱞ ᱟᱠᱟᱫ ᱢᱮᱭᱟ᱾ ᱟᱨ ᱵᱟᱝ ᱪᱮᱫ ᱛᱟᱦᱮᱸ᱾ ᱦᱳᱭ᱾ ᱵᱟᱢ ᱧᱮᱞᱟ, ᱜᱚᱴᱟ ᱵᱟᱹᱫᱤᱧ ᱤᱨ ᱯᱩᱨᱟᱹᱣ ᱠᱮᱫ ᱜᱮᱭᱟ᱾ ᱪᱚᱞᱚ, ᱪᱚᱞᱚ᱾ ᱪᱚᱞᱚ, ᱱᱤᱛᱚᱜ ᱫᱚ ᱚᱲᱟᱜ ᱞᱟᱝ ᱪᱟᱞᱟᱜᱼᱟ᱾ ᱪᱚᱞᱚ᱾ ᱞᱟᱸᱜᱟ ᱪᱟᱵᱟᱭᱮᱱᱟᱹᱧ᱾ ᱪᱚᱞᱚ, ᱪᱚᱞᱚ᱾ ᱦᱮᱞᱳ ᱯᱚᱪᱚ, ᱵᱟᱲᱟᱭᱟᱢ ᱥᱮ, ᱜᱟᱯᱟ ᱥᱮ ᱤᱧ ᱟᱭᱳ ᱛᱟᱹᱞᱤᱧ ᱵᱤᱸᱰᱟᱹ ᱞᱤᱧ ᱛᱚᱞ ᱞᱟᱜᱟᱜ᱾ ᱟᱨ ᱦᱤᱡᱩᱜ ᱢᱮ, ᱧᱮᱯᱮᱞᱟᱞᱟᱝ᱾ ᱵᱩᱡᱷᱟᱹᱣ ᱠᱮᱜᱼᱟᱢ ᱯᱚᱪᱚ? ᱟᱞᱮ ᱡᱮ ᱫᱤᱱ ᱜᱮ ᱫᱩᱱᱟᱹ ᱞᱮ ᱞᱮᱵᱮᱫᱮᱜᱼᱟ, ᱚᱱᱟ ᱥᱟᱠᱟᱢ ᱵᱟᱹᱫᱽ ᱛᱮ ᱤᱧᱤᱧ ᱤᱫᱤ ᱛᱚᱨᱟᱭᱮᱫᱼᱟ ᱵᱩᱨᱟᱹ ᱨᱮ, ᱚᱱᱟ ᱵᱩᱨᱟᱹ ᱨᱮᱜᱮ ᱟᱢ ᱫᱚ ᱜᱟᱯᱟᱧ ᱥᱟᱢᱵᱟᱣ ᱠᱟᱢᱟ᱾ ᱫᱮᱞᱟ ᱞᱟᱝ ᱨᱚᱯᱚᱲᱟ, ᱤᱧ ᱟᱭᱳ ᱵᱟᱭ ᱵᱟᱲᱟᱭ ᱧᱟᱢ ᱞᱟᱝᱟ᱾ ᱦᱳᱭ, ᱟᱨ ᱤᱧ ᱟᱭᱳ ᱚᱲᱟᱜ ᱦᱮᱡ ᱯᱚᱨᱮ ᱟᱞᱟᱝ ᱫᱚ ᱥᱚᱠᱛᱚ ᱞᱟᱝ ᱫᱩᱞᱟᱹᱲᱟ᱾ ᱮ ᱨᱮᱵᱚᱛᱤ᱾ ᱦᱮᱸ᱾ ᱨᱮᱵᱚᱛᱤ᱾ ᱪᱮᱫ? ᱟᱢ ᱟᱭᱳ ᱫᱚ ᱚᱠᱟ ᱥᱮᱫ ᱨᱮ ᱢᱮᱱᱟᱭᱟ? ᱩᱱᱤ ᱫᱚ ᱦᱟᱱᱟ ᱢᱩᱪᱟᱹᱫ ᱨᱮ ᱵᱤᱸᱰᱟᱹᱭ ᱛᱚᱞᱮᱜᱼᱟ᱾ ᱦᱟᱱᱟ ᱢᱩᱪᱟᱹᱫ ᱨᱮ? ᱦᱳᱭ᱾ ᱮ ᱨᱮᱵᱚᱛᱤ᱾ ᱦᱮᱸ᱾ ᱛᱤᱱ ᱨᱮ ᱥᱮᱱᱚᱜ ᱟᱭ ᱟᱢ ᱟᱭᱳ ᱫᱚ? ᱪᱟᱞᱟᱜ ᱟᱭ ᱦᱟᱸᱜ ᱞᱚᱜᱚᱱ ᱜᱮ, ᱞᱟᱹᱭᱮᱫ ᱛᱟᱦᱮᱸ ᱫᱚ᱾ ᱪᱟᱞᱟᱜ ᱟᱭ ᱪᱮ? ᱦᱳᱭ, ᱢᱮᱨᱚᱢ ᱠᱚᱭ ᱟᱲᱟᱜ ᱠᱚᱣᱟ᱾ ᱟᱫᱚ ᱞᱟᱝ ᱫᱩᱞᱟᱹᱲᱟ ᱵᱟ? ᱦᱳᱭ᱾ ᱵᱟᱠᱚ ᱴᱷᱤᱠᱟᱹᱭᱤᱧᱟ ᱵᱟ ᱥᱮ? ᱵᱟᱠᱚ ᱴᱷᱤᱠᱟᱹ ᱢᱮᱱᱟ ᱥᱮ, ᱱᱟᱦᱟᱜ ᱵᱟᱢ ᱵᱟᱲᱟᱭᱮᱫ ᱠᱟᱱ ᱫᱚ᱾ ᱦᱳᱭ, ᱦᱳᱭ, ᱦᱳᱭ᱾ ᱢᱟᱹᱭᱱᱟ᱾ ᱪᱮᱫ ᱭᱟ? ᱮᱱᱟ, ᱚᱠᱚᱭ ᱠᱚ ᱨᱚᱲ ᱠᱟᱱᱟ ᱥᱮ ᱚᱱᱛᱮ ᱨᱮ? ᱚᱠᱟᱨᱮ? ᱵᱟᱝᱟ ᱛᱚ᱾ ᱱᱟ, ᱚᱱᱛᱮ ᱨᱮ ᱚᱠᱚᱭ ᱠᱚ ᱨᱚᱲ ᱠᱟᱱ ᱞᱮᱠᱟ ᱟᱸᱡᱚᱢᱚᱜ ᱠᱟᱱ ᱫᱚ? ᱵᱟᱝᱟ ᱭᱳ᱾ ᱵᱟᱝᱟ ᱛᱚ? ᱵᱟᱝᱟ᱾ ᱮ ᱨᱮᱵᱚᱛᱤ᱾ ᱪᱮᱫ ᱯᱚᱪᱚ? ᱚᱠᱚᱭ ᱦᱩᱨᱤᱭᱮᱫ ᱛᱮ? ᱭᱟ, ᱤᱧ ᱟᱭᱳ ᱦᱩᱨᱤᱭᱮᱜᱼᱟ᱾ ᱚ, ᱟᱢ ᱟᱭᱳᱣᱟᱜ? ᱦᱳᱭ᱾ ᱪᱮᱫ ᱮ ᱞᱟᱹᱭᱮᱜᱼᱟ? ᱞᱟᱹᱭᱮᱜᱼᱟ, ᱚᱠᱚᱭ ᱥᱟᱞᱟᱜ ᱮᱢ ᱜᱟᱞᱢᱟᱨᱟᱣᱮᱜᱼᱟ? ᱚ, ᱚᱱᱠᱟᱭ ᱞᱟᱹᱭᱮᱜᱼᱟ᱾ ᱦᱳᱭ᱾ ᱟᱫᱚ ᱚᱱᱠᱟᱧ ᱢᱮᱱᱟ ᱜᱚᱫ ᱠᱟᱫᱮᱭᱟ᱾ ᱚ, ᱵᱟᱢ ᱢᱮᱛᱟᱭ ᱠᱟᱱᱟ, ᱮᱭᱳ, ᱟᱢ ᱫᱚ ᱞᱩᱛᱩᱨ ᱠᱚ ᱠᱷᱟᱨᱟᱯ ᱪᱟᱵᱟ ᱟᱠᱟᱱ ᱛᱟᱢᱟ? ᱵᱟᱹᱧ ᱢᱮᱛᱟ ᱫᱮᱭᱟ᱾ ᱵᱟᱢ ᱢᱮᱛᱟ ᱫᱮᱭᱟ ᱵᱟ? ᱦᱳᱭ᱾ ᱟᱹᱰᱤ ᱱᱟᱯᱟᱭ, ᱵᱟᱭ ᱴᱷᱤᱠᱟᱹ ᱫᱟᱲᱮᱭᱟᱞᱟᱝ ᱠᱟᱱᱟ᱾ ᱵᱟᱝᱟ, ᱵᱟᱥᱮ? ᱦᱳᱭ᱾ ᱟᱨ ᱫᱩᱥᱨᱟᱹᱭ ᱠᱩᱞᱤᱧ ᱠᱷᱟᱱ ᱤᱧ ᱢᱮᱛᱟᱭᱟ, ᱟᱢ ᱫᱚ ᱞᱩᱛᱩᱨ ᱠᱚ ᱠᱷᱟᱨᱟᱯ ᱟᱠᱟᱱ ᱛᱟᱢᱟ᱾ ᱦᱳᱭ, ᱦᱳᱭ, ᱦᱳᱭ᱾ ᱦᱮᱡ ᱞᱮᱱ ᱢᱮ᱾ ᱦᱤᱡᱩᱜ ᱢᱮᱥᱮ ᱫᱮᱞᱟ᱾ ᱪᱤᱠᱟᱹ ᱵᱟᱲᱟᱜ ᱠᱟᱱ ᱩᱱᱤ ᱠᱩᱲᱤ ᱜᱤᱫᱽᱨᱟᱹ, ᱡᱟᱦᱟᱱᱟᱜ ᱨᱚᱲᱟᱜ ᱜᱮ ᱞᱚᱜᱚᱱ ᱵᱟᱭ ᱟᱸᱡᱚᱢᱟ᱾ ᱮᱱᱟᱱ ᱫᱚᱢᱮ ᱫᱚᱠᱛᱟ ᱡᱚᱢ ᱥᱟᱱᱟ ᱠᱟᱫᱤᱧ ᱫᱚ, ᱤᱧ ᱢᱟ ᱫᱚᱠᱛᱟ ᱟᱹᱜᱩ ᱦᱚᱸᱧ ᱦᱤᱲᱤᱧ ᱠᱟᱜ, ᱵᱟᱢ ᱧᱮᱞᱮᱫ? ᱫᱚᱠᱛᱟ? ᱦᱳᱭ᱾ ᱟᱫᱚ ᱟᱢ ᱟᱭᱳ ᱦᱚᱸ ᱵᱟᱢ ᱟᱹᱜᱩ ᱛᱚᱨᱟ ᱡᱚᱝᱟᱜ ᱠᱟᱱᱛᱮ᱾ ᱮᱱᱟ ᱵᱟᱹᱧ ᱟᱹᱜᱩ ᱠᱟᱜ, ᱦᱤᱲᱤᱧ ᱠᱟᱜ ᱟᱹᱧ, ᱫᱩ ᱥᱮ ᱟᱹᱜᱩᱣᱟᱹᱧ ᱢᱮ ᱫᱩ᱾ ᱤᱧ ᱫᱚ ᱵᱟᱹᱧ ᱪᱟᱞᱟᱜᱼᱟ᱾ ᱮᱱᱟ, ᱪᱟᱞᱟᱜ ᱠᱟᱱᱟᱢ ᱥᱮ? ᱪᱟᱞᱟᱜ ᱢᱮ᱾ ᱡᱟᱦᱟᱱᱟᱜ ᱜᱮ ᱢᱮᱛᱟᱭ ᱢᱮ, ᱨᱚᱲᱟᱜ ᱜᱮ ᱵᱟᱭ ᱟᱸᱡᱚᱢᱟ᱾ ᱠᱩᱲᱤ ᱜᱤᱫᱽᱨᱟᱹ᱾ ᱮ ᱨᱮᱵᱚᱛᱤ, ᱨᱮᱵᱚᱛᱤ᱾ ᱦᱮᱸ᱾ ᱮ, ᱟᱢ ᱟᱭᱳ ᱫᱚ ᱪᱟᱞᱟᱣᱮᱱᱟᱭ ᱥᱮ ᱵᱟᱝᱟ? ᱤᱧ ᱟᱭᱳ? ᱦᱳᱭ᱾ ᱪᱟᱞᱟᱣᱮᱱᱟᱭ᱾ ᱪᱟᱞᱟᱣᱮᱱᱟ? ᱦᱳᱭ᱾ ᱮ ᱨᱮᱵᱚᱛᱤ, ᱟᱹᱰᱤ ᱵᱟᱹᱭ ᱵᱟᱹᱭᱮᱢ ᱨᱚᱲᱮᱫ ᱫᱚ᱾ ᱤᱧ ᱟᱭᱳ ᱟᱞᱚ ᱟᱸᱡᱚᱢ ᱢᱟᱭ᱾ ᱳᱦᱳ᱾ ᱨᱮᱵᱚᱛᱤ? ᱳᱭ᱾ ᱫᱚᱠᱛᱟᱢ ᱡᱚᱢ ᱠᱟᱜᱼᱟ? ᱵᱟᱝᱟ᱾ ᱟᱫᱚ ᱢᱚᱴᱟ ᱜᱮ ᱟᱸᱡᱚᱢᱚᱜ ᱠᱟᱱ ᱛᱟᱢ ᱫᱚ ᱟᱲᱟᱝ ᱢᱟ᱾ ᱫᱚᱠᱛᱟ ᱫᱚ ᱵᱟᱝᱟ᱾ ᱟᱫᱚ? ᱴᱷᱟᱱᱰᱟ ᱧᱟᱢ ᱧᱚᱜ ᱞᱤᱫᱤᱧᱟ᱾ ᱚ, ᱚᱱᱟ ᱠᱷᱟᱹᱛᱤᱨ᱾ ᱪᱟᱞᱟᱣᱮᱱᱟᱭ ᱵᱟ? ᱦᱳᱭ, ᱪᱟᱞᱟᱣᱮᱱᱟ᱾ ᱟᱢ ᱟᱭᱳ ᱪᱟᱞᱟᱣᱮᱱᱟ? ᱦᱳᱭ᱾ ᱡᱮᱦᱩ ᱟᱹᱰᱤ ᱜᱷᱟᱹᱲᱤᱡ ᱯᱚᱨᱮ ᱪᱟᱞᱟᱣᱮᱱᱟ᱾ ᱱᱟᱯᱟᱭᱮᱱᱟ, ᱱᱤᱛᱚᱜ ᱫᱚ ᱠᱟᱹᱴᱤᱡ ᱞᱟᱝ ᱫᱩᱞᱟᱹᱲ ᱧᱚᱜᱟ, ᱥᱮ ᱪᱮᱫ? ᱦᱳᱭ᱾ ᱦᱳᱭ, ᱦᱳᱭ, ᱦᱳᱭ᱾ ᱢᱟ, ᱚᱰᱚᱠᱚᱜ ᱢᱮ, ᱢᱟ᱾ ᱫᱮ, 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 ᱚᱱᱟ ᱠᱚ ᱜᱚᱦᱚᱲ ᱚᱰᱚᱠ ᱢᱮ᱾ ᱫᱮ, ᱫᱮ᱾ ᱵᱟᱯᱨᱮ, ᱵᱟᱯᱨᱮ᱾ ᱡᱟᱦᱟᱸ ᱠᱚᱥᱴᱚ ᱥᱮ, ᱟᱞᱚᱢ ᱞᱟᱹᱭᱟ ᱨᱮᱵᱚᱛᱤ᱾ ᱪᱮᱫ ᱯᱚᱪᱚ? ᱦᱮᱸ? ᱱᱚᱰᱮ ᱫᱚ ᱪᱮᱫ ᱪᱟᱹᱞᱩ ᱟᱠᱟᱱᱟ ᱭᱟ? ᱱᱚᱰᱮ ᱵᱟ? ᱦᱳᱭ? ᱵᱤᱸᱰᱟᱹ ᱛᱚᱞ ᱪᱟᱹᱞᱩ ᱟᱠᱟᱱᱟ᱾ ᱵᱤᱸᱰᱟᱹ ᱛᱚᱞ ᱪᱟᱹᱞᱩ ᱟᱠᱟᱱᱟ? ᱟᱨ ᱱᱚᱰᱮ ᱢᱟ ᱨᱮᱵᱚᱛᱤ ᱛᱟᱦᱮᱸ ᱠᱟᱱ ᱫᱚ᱾ ᱨᱮᱵᱚᱛᱤ ᱛᱟᱦᱮᱸ ᱠᱟᱱᱟ? ᱦᱮᱸ? ᱨᱮᱵᱚᱛᱤ ᱫᱚᱧ ᱵᱷᱮᱡᱟ ᱠᱮᱫᱮᱭᱟ᱾ ᱨᱮᱵᱚᱛᱤ ᱩᱴᱷᱟᱹᱭ ᱢᱮ᱾ ᱟᱢ ᱠᱷᱟᱹᱛᱤᱨ ᱛᱮᱜᱮ ᱟᱹᱞᱤᱧ ᱥᱮ ᱦᱩᱲᱩ ᱦᱚᱸ ᱵᱟᱹᱞᱤᱧ ᱤᱨ ᱫᱟᱲᱮᱭᱟᱜ ᱠᱟᱱᱟ᱾ ᱱᱚᱰᱮ ᱵᱤᱸᱰᱟᱹ ᱦᱚᱸ ᱵᱟᱹᱞᱤᱧ ᱛᱚᱞ ᱫᱟᱲᱮᱭᱟᱜ ᱠᱟᱱᱟ᱾ ᱮᱦᱮ᱾ ᱤᱧ ᱠᱷᱟᱹᱛᱤᱨ ᱛᱮᱜᱮ ᱵᱟ? ᱟᱫᱚ ᱪᱮᱫ ᱤᱧ ᱞᱟᱹᱭᱟ, ᱤᱧ ᱫᱩᱧ ᱵᱟᱰᱟᱭᱟ ᱨᱮᱵᱚᱛᱤ ᱜᱮ ᱢᱮᱱᱟᱭᱟ᱾ ᱟᱫᱚ ᱨᱮᱵᱚᱛᱤ ᱨᱚᱲ ᱠᱮᱫ ᱫᱚᱭ ᱚᱰᱚᱠᱚᱜ ᱢᱮ, ᱚᱱᱟ ᱠᱷᱟᱹᱛᱤᱨ ᱤᱧ ᱚᱰᱚᱠ ᱮᱱᱟ᱾ ᱨᱮᱵᱚᱛᱤ ᱢᱮᱱ ᱠᱮᱜᱼᱟᱭ? ᱵᱟᱰᱟᱭ ᱞᱮᱠᱷᱟᱱᱤᱧ ᱟᱢ ᱠᱟᱱᱟᱢ, ᱵᱟᱹᱧ ᱚᱰᱚᱠ ᱠᱚᱜᱼᱟ ᱛᱮᱦᱮᱧ ᱫᱚ, ᱜᱟᱯᱟ ᱠᱚ ᱥᱮᱱ᱾ ᱱᱚᱜᱼᱚ ᱱᱟ ᱛᱤ ᱛᱮᱜᱮ ᱱᱟᱜ ᱟᱢᱟᱜ ᱫᱩᱞᱟᱹᱲ ᱠᱟᱹᱦᱱᱤ ᱫᱚᱧ ᱢᱩᱪᱟᱹᱫᱟ᱾ ᱟᱨ ᱥᱟᱱᱟᱢ ᱠᱚ, ᱟᱯᱮ ᱪᱮᱫ ᱯᱮ ᱧᱮᱞᱮᱜᱼᱟ? ᱱᱩᱭᱟᱜ ᱠᱟᱹᱦᱱᱤ ᱫᱚ ᱱᱚᱰᱮ ᱜᱤᱧ ᱢᱩᱪᱟᱹᱫᱟ᱾ ᱡᱩᱫᱤ ᱱᱚᱣᱟ ᱠᱟᱹᱦᱱᱤ ᱯᱮ ᱠᱩᱥᱤᱭᱟᱜ ᱠᱟᱱ ᱜᱮᱭᱟ, ᱮᱱᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱚᱠᱚᱭ ᱥᱟᱞᱟᱜ ᱮᱢ ᱨᱚᱯᱚᱲ ᱠᱟᱱᱛᱮ? ᱟᱢ ᱵᱟᱵᱟ ᱫᱚ ᱵᱟᱹᱧ ᱢᱮᱛᱟᱭ ᱠᱟᱱᱟ᱾